ᱱᱤᱛᱚᱜ ᱫᱚᱯᱮ ᱧᱮᱞ ᱫᱚ ᱵᱩᱫᱷᱵᱟᱨ ᱦᱟᱴ ᱨᱮ ᱢᱮᱱᱟᱜ ᱟᱠᱟᱫᱤᱧᱟ᱾ ᱛᱮᱦᱮᱧ ᱫᱚ ᱵᱩᱫᱷᱵᱟᱨ ᱦᱟᱴ ᱪᱟᱞᱟᱣ ᱦᱩᱭᱩᱜᱼᱟ ᱞᱟᱞᱜᱚᱲ᱾ ᱪᱚ, ᱱᱤᱛᱚᱜ ᱫᱚ ᱥᱟᱠᱨᱟᱛ ᱦᱟᱴ ᱪᱟᱞᱟᱣ ᱦᱩᱭᱩᱜ ᱠᱟᱱᱟ᱾ ᱱᱚᱜᱼᱚᱭ ᱥᱟᱹᱛ ᱵᱟᱲᱟ ᱦᱩᱭᱩᱜ ᱠᱟᱱᱟ, ᱴᱷᱤᱠ ᱜᱮᱭᱟ᱾ ᱱᱚᱜᱼᱚᱭ ᱛᱮᱭᱟᱨ ᱯᱷᱤᱴᱤᱝ ᱜᱚᱫ ᱱᱟ᱾ ᱩᱵ ᱠᱚᱢᱟ ᱡᱷᱟᱯᱲᱤ ᱡᱷᱟᱯᱲᱤ ᱧᱮᱞᱚᱜ ᱠᱟᱱᱟ᱾ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱟᱨ ᱦᱚᱲ ᱡᱟ ᱠᱚ ᱪᱟᱞᱟᱜᱼᱟ, ᱠᱩᱲᱤ ᱠᱚ ᱠᱚᱲᱟ ᱠᱚ ᱫᱚᱢᱮ ᱠᱚ ᱠᱚᱭᱚᱜᱼᱟ ᱦᱟᱸᱜ᱾ ᱩᱵ ᱡᱷᱟᱠᱟ ᱞᱮᱠᱟ ᱧᱮᱞᱚᱜ ᱠᱟᱱᱟ, ᱡᱷᱟᱠᱟ ᱞᱮᱠᱟ ᱩᱵ ᱜᱮ ᱧᱮᱞ ᱦᱚᱪᱚᱱᱤᱡ᱾ ᱪᱮᱫ ᱞᱟᱹᱭᱟ? ᱱᱚᱜᱼᱚᱭ ᱨᱮᱰᱤ ᱜᱚᱫ ᱟᱠᱟᱱᱟ, ᱜᱟᱹᱰᱤ ᱨᱮᱞᱤᱧ ᱫᱮᱡ ᱜᱚᱫ ᱟᱠᱟᱱᱟ᱾ ᱪᱚᱞᱚ ᱛᱟᱦᱚᱞᱮ ᱟᱫᱚ ᱩᱴᱷᱟᱹᱣ ᱠᱟᱱᱟᱞᱤᱧ᱾ ᱱᱤᱛᱚᱜ ᱫᱚ ᱱᱚᱜᱼᱚᱭ ᱤᱭᱟᱹ ᱞᱤᱧ ᱥᱮᱴᱮᱨ ᱟᱹᱜᱩᱭᱮᱫᱟ, ᱞᱟᱞᱜᱚᱲ᱾ ᱱᱚᱜᱼᱚᱭ ᱱᱚᱝᱠᱟ ᱨᱟᱥᱛᱟ ᱛᱮᱞᱤᱧ ᱪᱟᱞᱟᱜ ᱠᱟᱱᱟ, ᱵᱮᱞᱟ ᱴᱤᱠᱨᱤ ᱨᱟᱥᱛᱟ ᱛᱮ ᱛᱚ ᱠᱟᱹᱴᱤᱡ ᱦᱚᱨ ᱠᱷᱟᱨᱟᱯ ᱟᱠᱟᱱᱟ᱾ ᱧᱮᱞᱮᱫ ᱜᱮᱭᱟ ᱯᱮ ᱛᱚ ᱪᱮᱫᱠᱟ᱾ ᱟᱨᱮ ᱵᱟᱯ ᱨᱮ, ᱠᱚᱴᱷᱤᱱ ᱦᱚᱲ ᱠᱚ ᱪᱟᱞᱟᱜ ᱠᱟᱱᱟ ᱥᱟᱠᱨᱟᱛ ᱦᱟᱴ ᱥᱮ᱾ ᱥᱟᱠᱨᱟᱛ ᱦᱟᱴ ᱵᱚᱞᱤ ᱠᱟᱛᱷᱟ, ᱪᱮᱫ ᱯᱮ ᱞᱟᱹᱭ ᱠᱟᱜᱼᱟ? ᱠᱚᱴᱷᱤᱱ ᱦᱚᱲ᱾ ᱡᱩᱫᱤ ᱵᱟᱯᱮ ᱵᱤᱥᱥᱟᱹᱥᱚᱜ ᱠᱟᱱᱟ, ᱟᱯᱮ ᱦᱚᱸ ᱢᱤᱫ ᱫᱷᱟᱣ ᱦᱮᱡ ᱠᱟᱛᱮ ᱧᱮᱞ ᱯᱮ ᱞᱟᱞᱜᱚᱲ ᱥᱟᱠᱨᱟᱛ ᱦᱟᱴ᱾ ᱱᱚᱜᱼᱚᱭ ᱯᱮ ᱧᱮᱞ ᱮᱫᱟ, ᱦᱚᱸ ᱚᱸᱰᱮ ᱥᱠᱩᱴᱤ ᱡᱟᱦᱟᱸ ᱥᱮᱫ ᱟᱹᱪᱩᱨᱮᱱᱟ ᱞᱮᱸᱜᱟ ᱯᱟᱦᱴᱟ, ᱚᱱᱛᱮ ᱫᱚ ᱞᱟᱞᱜᱚᱲ ᱦᱟᱴ, ᱵᱨᱤᱡᱽ ᱯᱟᱨᱚᱢ ᱠᱟᱛᱮ ᱞᱟᱞᱜᱚᱲ᱾ ᱴᱷᱤᱠ ᱜᱮᱭᱟ, ᱟᱫᱚ ᱦᱚᱸ ᱚᱱᱛᱮ ᱠᱟᱹᱴᱤᱡ ᱥᱚᱡᱷᱮ ᱛᱮᱞᱤᱧ ᱪᱟᱞᱟᱜᱼᱟ ᱟᱹᱞᱤᱧ ᱫᱚ᱾ ᱦᱚᱸ ᱚᱸᱰᱮ ᱠᱟᱹᱴᱤᱡ ᱫᱚᱨᱠᱟᱨ ᱢᱮᱱᱟᱜ ᱛᱟᱹᱞᱤᱧᱟ, ᱦᱚᱸ ᱤᱴᱟᱹ ᱠᱚ ᱧᱮᱞᱚᱜ ᱠᱟᱱᱟ ᱛᱟᱨ ᱯᱟᱥᱮ ᱥᱮᱫ ᱨᱮ, ᱦᱮᱸ ᱥᱮ᱾ ᱧᱮᱞ ᱠᱟᱛᱟ ᱵᱚ ᱛᱟᱦᱮᱱ ᱛᱟᱵᱚᱱ ᱯᱮ, ᱜᱚᱴᱟ ᱦᱟᱴ ᱞᱤᱧ ᱩᱫᱩᱜ ᱟᱯᱮᱭᱟ, ᱩᱫᱩᱜ ᱟᱹᱞᱤᱧ ᱟᱨᱠᱤ ᱪᱮᱫᱠᱟ ᱦᱩᱭᱩᱜ ᱠᱟᱱᱟ᱾ ᱟᱫᱚ ᱵᱷᱤᱰᱤᱭᱳᱴᱟ ᱪᱮᱫᱠᱟ ᱪᱚ ᱜᱟᱱᱚᱜ ᱦᱩᱭᱩᱜ ᱠᱟᱱᱟ, ᱵᱟᱝ ᱦᱩᱭᱩᱜ ᱠᱟᱱᱟ, ᱵᱟᱹᱧ ᱵᱟᱲᱟᱭᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱥᱟᱯᱳᱨᱴ ᱮᱢᱟᱹᱧ ᱛᱟᱵᱚᱱ ᱯᱮ, ᱛᱟᱦᱚᱞᱮ ᱟᱨᱚ ᱛᱟᱜᱽᱲᱟ ᱛᱟᱜᱽᱲᱟ ᱟᱯᱮ ᱠᱚ ᱞᱟᱹᱜᱤᱫ ᱵᱷᱤᱰᱤᱭᱳᱧ ᱵᱟᱱᱟᱣ ᱟᱹᱜᱩᱭᱟ᱾ ᱱᱚᱰᱮ ᱢᱤᱫᱴᱮᱱ ᱜᱟᱛᱮ ᱞᱤᱧ ᱛᱟᱺᱜᱤ ᱠᱟᱫᱮᱭᱟ, ᱩᱱᱤ ᱜᱟᱛᱮ ᱞᱟᱹᱭᱫᱟ, "ᱤᱧ ᱦᱚᱧ ᱪᱟᱞᱟᱜ ᱭᱟ ᱥᱟᱠᱨᱟᱛ ᱦᱟᱴ, ᱯᱟᱞᱮᱫ ᱠᱟᱹᱴᱤᱡ ᱠᱩᱲᱤ ᱠᱚᱠᱚ ᱪᱟᱞᱟᱜ, ᱴᱚᱠᱠᱚᱨ ᱟᱠᱚ ᱦᱩᱭᱩᱜᱼᱟ᱾" ᱴᱷᱤᱠ ᱜᱮᱭᱟ, ᱛᱟᱺᱜᱤ ᱠᱟᱫᱮᱭᱟᱞᱤᱧ᱾ ᱠᱤᱱᱛᱩ ᱛᱟᱺᱜᱤ ᱛᱟᱺᱜᱤ ᱛᱮᱞᱤᱧ ᱟᱫᱷ ᱜᱷᱚᱱᱴᱟ ᱞᱤᱧ ᱛᱟᱺᱜᱤ ᱠᱮᱫᱮᱭᱟ, ᱵᱟᱭ ᱦᱮᱡ ᱫᱟᱲᱮᱭᱟᱫᱟ᱾ ᱦᱚᱭᱛᱳ ᱦᱟᱴ ᱨᱮ ᱧᱟᱯᱟᱢ ᱦᱩᱭᱩᱜᱼᱟ, ᱟᱹᱰᱤ ᱫᱤᱱ ᱞᱤᱧ ᱵᱟᱜᱟᱜ ᱠᱟᱱᱟ᱾ ᱜᱟᱹᱰᱤ ᱞᱤᱧ ᱥᱴᱟᱨᱴ ᱠᱮᱫᱟ, ᱱᱤᱛᱚᱜ ᱫᱚ ᱮᱠᱫᱚᱢ ᱦᱟᱴ ᱥᱮᱫ ᱜᱮᱞᱤᱧ ᱥᱚᱡᱷᱮᱭᱟ ᱱᱤᱛᱚᱜ ᱫᱚ᱾ ᱫᱮᱞᱟ ᱞᱟᱦᱟ ᱥᱮᱫ ᱵᱚᱱ ᱧᱮᱞ ᱞᱮᱜᱮ ᱛᱟᱦᱚᱞᱮ᱾ ᱥᱚᱡᱷᱮ ᱱᱤᱛᱚᱜ ᱫᱚ ᱦᱟᱴ ᱥᱮᱫ ᱵᱚᱱ ᱪᱟᱞᱟᱣ ᱞᱮᱱ ᱜᱮ᱾ ᱱᱚᱜᱼᱚᱭ ᱞᱤᱧ ᱪᱟᱞᱟᱜ ᱠᱟᱱᱟ᱾ ᱱᱚᱜᱼᱚᱭ ᱫᱳᱢᱮᱞ ᱫᱳᱢᱮᱞ ᱠᱚ ᱪᱟᱞᱟᱜ ᱠᱟᱱᱟ᱾ ᱟᱨᱮ, ᱱᱩᱭ ᱢᱟ ᱫᱟᱫᱟ ᱦᱚᱲ ᱞᱮᱠᱟ ᱧᱮᱞ ᱠᱟᱱᱟ ᱥᱮ᱾ ᱪᱚᱞᱚ, ᱞᱟᱦᱟ ᱥᱮᱫ ᱜᱮᱵᱚᱱ ᱧᱮᱞ ᱟᱹᱜᱩ ᱞᱮᱜᱮ᱾ ᱦᱳᱭ, ᱱᱤᱛᱚᱜ ᱫᱚ ᱪᱟᱞᱟᱣ ᱦᱩᱭᱩᱜ ᱠᱟᱱᱟ, ᱟᱨ ᱢᱤᱫ ᱜᱷᱟᱹᱲᱤ ᱯᱚᱨ ᱠᱷᱟᱱ ᱜᱮ ᱥᱟᱠᱨᱟᱛ ᱦᱟᱴ ᱵᱚᱱ ᱥᱮᱴᱮᱨ ᱜᱚᱫᱟ᱾ ᱵᱷᱤᱰᱤᱭᱳᱴᱟᱜ ᱦᱚᱭᱛᱳ ᱡᱮᱞᱮᱧ ᱦᱩᱭ ᱫᱟᱲᱮᱭᱟᱜᱼᱟ, ᱠᱤᱱᱛᱩ ᱟᱯᱮ ᱠᱚ ᱞᱟᱹᱜᱤᱫ ᱛᱮᱜᱮ ᱵᱷᱤᱰᱤᱭᱳ ᱱᱤᱱᱟᱹᱜ ᱡᱮᱞᱮᱧ ᱵᱮᱱᱟᱣ ᱦᱩᱭᱩᱜ ᱠᱟᱱᱟ᱾ ᱪᱮᱫᱟᱜ ᱥᱮ ᱟᱯᱮ ᱦᱚᱭᱛᱳ ᱚᱱᱟ ᱵᱷᱤᱰᱤᱭᱳ ᱛᱟᱞᱟ ᱛᱮᱜᱮ ᱯᱮ ᱥᱚᱦᱚᱨ ᱥᱮᱴᱮᱨ ᱫᱟᱲᱮᱭᱟᱜᱼᱟ ᱥᱟᱠᱨᱟᱛ ᱦᱟᱴ᱾ ᱟᱨ ᱡᱟᱦᱟᱸᱭ ᱠᱚᱯᱮ ᱧᱮᱞ ᱟᱠᱟᱫ ᱜᱮᱭᱟ, ᱞᱟᱞᱜᱚᱲ ᱥᱟᱭᱤᱰ ᱯᱮ ᱦᱮᱡ ᱟᱠᱟᱱᱟ, ᱩᱱᱠᱩ ᱠᱚᱫᱚ ᱠᱚᱢᱮᱱᱴ ᱠᱟᱛᱮ ᱯᱮ ᱵᱟᱲᱟᱭ ᱦᱚᱪᱚᱧᱟ ᱡᱮ ᱞᱟᱞᱜᱚᱲ ᱫᱚᱞᱮ ᱧᱮᱞ ᱟᱠᱟᱫᱼᱟ, ᱦᱮᱸ ᱥᱮ᱾ ᱟᱨ ᱡᱟᱦᱟᱸᱭ ᱠᱚ ᱵᱟᱯᱮ ᱧᱮᱞ ᱟᱠᱟᱫᱟ, ᱩᱱᱠᱩ ᱞᱟᱹᱜᱤᱫ ᱜᱮ ᱱᱚᱣᱟ ᱵᱷᱤᱰᱤᱭᱳ ᱵᱮᱱᱟᱣ ᱫᱚ᱾ ᱟᱨ ᱱᱚᱣᱟ ᱵᱷᱤᱰᱤᱭᱳ ᱛᱟᱞᱟ ᱛᱮᱜᱮ ᱯᱮ ᱥᱚᱦᱚᱨ ᱥᱮᱴᱮᱨ ᱫᱟᱲᱮᱭᱟᱜᱼᱟ᱾ ᱱᱚᱜᱼᱚᱭ ᱵᱨᱤᱡᱽ ᱵᱚᱱ ᱵᱚᱞᱚᱭᱮᱱᱟ, ᱞᱟᱞᱜᱚᱲ ᱵᱨᱤᱡᱽ᱾ ᱱᱚᱣᱟ ᱵᱨᱤᱡᱽᱴᱟᱜ ᱟᱹᱰᱤ ᱪᱮᱦᱨᱟ ᱫᱷᱟᱨᱟ ᱠᱚ ᱵᱮᱱᱟᱣ ᱟᱠᱟᱫᱟ᱾ ᱥᱩᱴᱤᱝ ᱯᱷᱩᱴᱤᱝ ᱞᱟᱹᱜᱤᱫ ᱫᱚ ᱥᱮ ᱟᱹᱰᱤ ᱪᱚᱨᱚᱠ ᱜᱟᱱᱚᱜᱼᱟ, ᱟᱹᱰᱤ ᱡᱷᱟᱠᱟᱥ ᱜᱮ ᱜᱟᱱᱚᱜᱼᱟ᱾ ᱛᱟᱨᱟᱥᱤᱧ ᱵᱮᱲᱟ ᱫᱚ ᱱᱚᱰᱮ ᱱᱚᱣᱟ ᱠᱚᱫᱚ ᱠᱚ ᱯᱮᱨᱮᱡ ᱪᱟᱵᱟ ᱠᱟᱜᱼᱟ ᱦᱚᱲ ᱡᱚᱲ ᱛᱮ᱾ ᱧᱮᱞᱮᱫ ᱜᱮᱭᱟ ᱯᱮ ᱛᱚ ᱛᱤᱱᱟᱹᱜ ᱢᱚᱡᱽ ᱧᱮᱞᱚᱜ ᱠᱟᱱᱟ, ᱵᱟᱨ ᱥᱟᱭᱤᱰ ᱛᱮ ᱫᱟᱜ ᱧᱮᱞᱚᱜ ᱠᱟᱱᱟ᱾ ᱳᱦᱳ ᱨᱮ, ᱟᱹᱰᱤ ᱞᱚᱝ ᱠᱚ ᱵᱮᱱᱟᱣ ᱟᱠᱟᱫᱟ᱾ ᱪᱚᱞᱚ ᱛᱟᱦᱞᱮ ᱞᱟᱦᱟ ᱥᱮᱫ ᱜᱮᱵᱚᱱ ᱞᱟᱦᱟ ᱤᱫᱤ ᱞᱮᱱ ᱜᱮ᱾ ᱭᱟ, ᱠᱷᱟᱹᱪᱤ ᱦᱚᱲ ᱠᱚ ᱧᱮᱞᱚᱜ ᱠᱟᱱ ᱫᱚ ᱛᱮᱦᱮᱧ ᱫᱚ᱾ ᱤᱧ ᱫᱚ ᱵᱟᱥᱛᱚᱵ ᱨᱮᱱᱟᱜ ᱤᱧ ᱞᱟᱹᱭ ᱟᱯᱮ ᱠᱟᱱᱟ, ᱥᱟᱠᱨᱟᱛ ᱦᱟᱴ ᱫᱚ ᱤᱧ ᱫᱚ ᱛᱮᱦᱮᱧ ᱜᱮ ᱥᱚᱨᱵᱚ ᱯᱨᱚᱛᱷᱚᱢᱤᱧ ᱦᱤᱡᱩᱜ ᱠᱟᱱᱟ᱾ ᱵᱟᱠᱷᱟᱱ ᱫᱚ ᱵᱟᱹᱧ ᱦᱮᱡ ᱵᱟᱲᱟ ᱟᱠᱟᱱᱟ᱾ ᱡᱚᱴᱟᱣ ᱠᱚᱠᱚ ᱞᱟᱹᱭᱟ ᱡᱮ, ᱢᱟᱱᱮ ᱜᱟᱛᱮ ᱠᱚᱠᱚ ᱞᱟᱹᱭᱟ ᱡᱮ ᱠᱚᱴᱷᱤᱱ ᱜᱮᱠᱚ ᱦᱚᱲᱚᱜ ᱟᱭᱟ ᱵᱩᱫᱷᱵᱟᱨ ᱦᱟᱴ ᱫᱚ, ᱥᱟᱠᱨᱟᱛ ᱦᱟᱴ᱾ ᱢᱤᱫ ᱫᱷᱟᱣ ᱧᱮᱞ ᱟᱹᱜᱩᱣᱟᱜ ᱢᱮ᱾ ᱟᱫᱚ ᱦᱚᱸᱜᱼᱚᱭ ᱧᱮᱞ ᱤᱫᱤ ᱦᱤᱡᱩᱜ ᱦᱩᱭᱩᱜ ᱠᱟᱱᱟ᱾ ᱦᱤᱡᱩᱜ ᱠᱟᱱᱟᱞᱤᱧ, ᱫᱮᱠᱷᱤ ᱧᱮᱞ ᱞᱮᱜᱮ, ᱧᱮᱞ ᱦᱩᱭ ᱞᱮᱱ ᱜᱮ ᱛᱟᱦᱞᱮ ᱪᱮᱫ ᱞᱮᱠᱟ ᱦᱩᱭᱩᱜ ᱠᱟᱱᱟ᱾ ᱟᱨ ᱵᱷᱤᱰᱤᱭᱳᱴᱟ ᱪᱮᱫᱠᱟ ᱯᱮ ᱵᱩᱡᱷᱟᱹᱣ ᱮᱫᱟ, ᱚᱱᱟ ᱫᱚ ᱱᱤᱥᱪᱳᱭ ᱠᱚᱢᱮᱱᱴ ᱠᱟᱛᱮ ᱯᱮ ᱞᱟᱹᱭᱟᱹᱧᱟ᱾ ᱟᱨ ᱞᱟᱞᱜᱚᱲ ᱦᱟᱴ ᱡᱩᱫᱤ ᱡᱟᱦᱟᱸᱭ ᱠᱚᱯᱮ ᱧᱮᱞ ᱠᱟᱜ ᱠᱷᱟᱱ, ᱩᱱᱠᱩ ᱦᱚᱸᱯᱮ ᱞᱟᱹᱭᱟᱹᱧᱟ ᱡᱮ ᱞᱟᱞᱜᱚᱲ ᱫᱚᱞᱮ ᱧᱮᱞ ᱟᱠᱟᱫᱟ᱾ ᱟᱨ ᱵᱟᱯᱮ ᱧᱮᱞ ᱟᱠᱟᱫ ᱨᱮᱦᱚᱸ ᱞᱟᱹᱭ ᱯᱮ᱾ ᱱᱚᱜᱼᱚᱭ ᱧᱮᱞ ᱫᱟᱯᱮ, ᱱᱚᱸᱰᱮ ᱟᱹᱪᱩᱨ ᱦᱩᱭᱩᱜᱼᱟ᱾ ᱟᱨ ᱥᱚᱡᱷᱮ ᱨᱟᱥᱛᱟ ᱛᱮᱦᱚᱸ ᱪᱟᱞᱟᱣ ᱠᱟᱱᱟ, ᱩᱱᱠᱩ ᱦᱟᱴ ᱦᱚᱲ ᱜᱮᱠᱚ ᱛᱤᱸᱜᱩ ᱟᱠᱟᱱᱟ᱾ ᱪᱚᱞᱚᱭᱟ ᱠᱚᱲᱟ ᱠᱚ, ᱪᱚᱞᱚ, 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 ᱪᱚᱞᱚ᱾ ᱱᱚᱸᱰᱮ ᱯᱩᱞᱤᱥ ᱠᱚ ᱢᱮᱱᱟᱜ ᱠᱚᱣᱟ, ᱞᱟᱹᱭ ᱫᱟᱠᱚ ᱯᱟᱞᱮᱫ ᱢᱟᱥᱠ ᱠᱚ ᱵᱟᱠᱚ ᱞᱟᱜᱟᱣ ᱠᱟᱫᱟ ᱚᱸᱰᱮ, ᱚᱱᱟ ᱠᱷᱟᱹᱛᱤᱨ ᱠᱚ ᱛᱤᱸᱜᱩ ᱦᱚᱪᱚᱭᱮᱫ ᱠᱚᱣᱟ᱾ ᱟᱫᱚ ᱱᱤᱡᱮ ᱛᱮ ᱞᱟᱜᱟᱣ ᱦᱩᱭ ᱠᱟᱱᱟ, ᱦᱚᱨᱚᱜ ᱦᱩᱭ ᱠᱟᱱᱟ ᱡᱟᱠᱮ ᱵᱚᱞᱮ᱾ ᱴᱷᱤᱠ ᱜᱮᱭᱟ, ᱪᱚ ᱞᱟᱦᱟ ᱥᱮᱫ ᱵᱚᱱ ᱪᱟᱞᱟᱣ ᱤᱫᱤ ᱞᱮᱱ ᱜᱮ᱾ ᱱᱩᱠᱩ ᱯᱮ ᱧᱮᱞᱮᱫ ᱠᱚᱣᱟ ᱛᱚ, ᱱᱩᱠᱩ ᱫᱚ ᱡᱚᱛᱚ ᱦᱟᱴ ᱦᱚᱲ ᱜᱮ᱾ ᱯᱩᱨᱟᱹᱭ ᱟᱵᱚ ᱥᱟᱱᱛᱟᱲ ᱜᱮ ᱵᱮᱥᱤ ᱠᱚ ᱧᱮᱞᱚᱜ ᱠᱟᱱᱟ ᱛᱮᱦᱮᱧ ᱫᱚ ᱦᱟᱴ ᱨᱮ᱾ ᱥᱟᱠᱨᱟᱛ ᱦᱟᱴ ᱥᱮ ᱴᱩᱠᱩᱡ ᱪᱮᱞᱟᱝ ᱦᱟᱴᱟᱜ ᱴᱩᱯᱞᱟᱹᱜ ᱟᱹᱰᱤ ᱠᱤᱪᱷᱩ ᱫᱚᱨᱠᱟᱨ ᱛᱟᱵᱚᱱᱟ ᱟᱵᱚᱱᱟᱜ, ᱛᱟᱭ ᱛᱚ? ᱪᱚ, ᱵᱷᱤᱰᱤᱭᱳᱴᱟᱜ ᱡᱮᱞᱮᱧᱚᱜ ᱠᱟᱱᱟ, ᱟᱞᱚᱵᱚᱱ ᱟᱹᱲᱤᱥᱚᱜ ᱢᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ ᱥᱟᱱᱟᱢ ᱠᱚᱜᱮ, ᱱᱚᱣᱟ ᱜᱮ ᱤᱧ ᱟᱥᱚᱜᱼᱟ ᱟᱯᱮ ᱴᱷᱮᱱ᱾ ᱱᱚᱜᱼᱚᱭ ᱯᱮ ᱧᱮᱞ ᱫᱟ ᱛᱚ, ᱦᱚᱸᱜᱼᱚᱭ ᱱᱚᱝᱠᱟ ᱛᱮ ᱦᱮᱡ ᱦᱩᱭᱩᱜ ᱠᱟᱱᱟ᱾ ᱱᱚᱸᱰᱮ ᱨᱟᱥᱛᱟ ᱠᱤᱪᱷᱩ ᱠᱩᱪᱤᱛ ᱜᱮᱭᱟ, ᱟᱥᱛᱮ ᱟᱥᱛᱮ ᱪᱟᱞᱟᱣ ᱦᱩᱭᱩᱜᱼᱟ, ᱞᱮᱸᱜᱟ ᱯᱟᱦᱴᱟ ᱠᱷᱚᱠᱨᱚ ᱜᱮᱭᱟ᱾ ᱦᱚᱸᱜᱼᱚᱭ ᱯᱮ ᱧᱮᱞ ᱫᱟ, ᱦᱚᱸᱜᱼᱚᱭ ᱜᱟᱹᱰᱤ ᱠᱚ ᱛᱤᱸᱜᱩ ᱟᱠᱟᱫᱟ, ᱱᱚᱸᱰᱮ ᱡᱚᱡᱚᱢ ᱛᱤ ᱨᱮ ᱟᱹᱪᱩᱨ ᱦᱩᱭᱩᱜᱼᱟ᱾ ᱦᱚᱸᱜᱼᱚᱭ ᱟᱹᱪᱩᱨ ᱦᱩᱭᱱᱟ᱾ ᱟᱫᱚ ᱚᱱᱟ ᱥᱤᱫᱷᱟᱹ ᱪᱟᱞᱟᱣ ᱞᱮᱱᱠᱷᱟᱱ ᱜᱮ ᱚᱸᱰᱮ ᱧᱟᱢᱚᱜᱼᱟ, ᱦᱟᱴ ᱦᱩᱭᱩᱜ ᱠᱟᱱᱟ᱾ ᱪᱚᱞᱚ ᱧᱮᱞ ᱛᱟᱵᱚᱱ ᱯᱮ᱾ ᱠᱷᱟᱹᱪᱤ ᱦᱚᱲ ᱫᱚ ᱦᱟᱨᱮ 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 ᱥᱟᱨᱮ, ᱦᱟᱛᱤ᱾ ᱦᱚᱨ ᱢᱚᱲ ᱨᱮᱠᱚ ᱛᱤᱸᱜᱩ ᱠᱚᱜᱼᱟ, ᱵᱟᱠᱚ ᱦᱚᱪᱚᱜᱼᱟ ᱮᱠᱫᱚᱢ᱾ ᱠᱳᱱᱳ ᱦᱚᱨᱚᱝ ᱴᱚᱨᱚᱝ ᱵᱟᱠᱚ ᱟᱲᱟᱜ᱾ ᱜᱟᱹᱰᱤ ᱚᱠᱟ ᱥᱮᱫ ᱞᱟᱝ ᱫᱚᱦᱚᱭᱟ? ᱜᱟᱹᱰᱤ ᱢᱟ ᱜᱚᱴᱟ ᱠᱚ ᱫᱚᱦᱚ ᱯᱮᱨᱮᱡ ᱠᱟᱫᱟ, ᱜᱟᱹᱰᱤ ᱫᱚᱦᱚ ᱨᱮᱱᱟᱜ ᱡᱟᱭᱜᱟ ᱵᱟᱹᱱᱩᱜᱼᱟ, ᱧᱮᱞᱮᱫ ᱜᱮᱭᱟ ᱯᱮ ᱛᱚ᱾ ᱚᱠᱟᱨᱮ ᱜᱟᱹᱰᱤ ᱞᱤᱧ ᱫᱚᱦᱚᱭᱟ, ᱚᱠᱟᱨᱮ ᱜᱟᱹᱰᱤ ᱞᱤᱧ ᱫᱚᱦᱚᱭᱟ? ᱚᱱᱟ ᱵᱟᱲᱮ ᱵᱩᱴᱟᱹ ᱴᱷᱮᱱ ᱞᱤᱧ ᱫᱚᱦᱚᱭᱟ᱾ ᱟᱨᱚ ᱫᱚᱦᱚ ᱦᱚᱪᱚᱣᱟᱜᱼᱟ ᱠᱚ ᱥᱮ ᱵᱟᱝ ᱛᱟᱨ ᱴᱷᱤᱠ ᱵᱟᱹᱱᱩᱜᱼᱟ᱾ ᱥᱴᱮᱱᱰ ᱢᱮᱱᱟᱜᱼᱟ, ᱠᱤᱱᱛᱩ ᱢᱤᱫ ᱜᱷᱟᱹᱲᱤ ᱞᱟᱹᱜᱤᱫ ᱟᱨᱚ ᱥᱴᱮᱱᱰ ᱨᱮ ᱥᱟᱢᱵᱟᱣ ᱦᱩᱭᱩᱜᱼᱟ᱾ ᱵᱟᱝ, ᱱᱚᱸᱰᱮ ᱫᱚᱦᱚ ᱦᱩᱭᱩᱜᱼᱟ᱾ কি? আরে না, না, রাখবো না সারাদিন। ᱩᱱᱤ ᱦᱚᱲᱴᱟᱜ ᱞᱟᱹᱭᱫᱟ ᱡᱮ ᱱᱚᱰᱮ ᱟᱞᱚᱵᱤᱱ ᱫᱚᱦᱚᱭᱟ, ᱦᱚᱨ ᱠᱟᱱᱟ, ᱦᱚᱲ ᱠᱚ ᱦᱮᱡ ᱥᱮᱱᱚᱜ ᱜᱮᱭᱟ, ᱠᱤᱱᱛᱩ ᱜᱟᱹᱰᱤ ᱠᱚ ᱫᱚᱦᱚ ᱯᱮᱨᱮᱡ ᱟᱠᱟᱫᱟ᱾ ᱵᱟᱝ, ᱥᱟᱭᱴᱤᱝ ᱠᱟᱛᱮ ᱞᱤᱧ ᱫᱚᱦᱚᱭᱟ ᱥᱮ ᱟᱹᱞᱤᱧ ᱫᱚ᱾ ᱥᱟᱭᱴᱤᱝ ᱠᱟᱛᱮ ᱱᱚᱰᱮ ᱜᱮ ᱜᱟᱹᱰᱤ ᱞᱤᱧ ᱫᱚᱦᱚ ᱠᱮᱫᱟ᱾ ᱱᱚᱜᱼᱚᱭ ᱧᱮᱞ ᱫᱟᱯᱮ ᱦᱟᱴ, ᱱᱚᱰᱮ ᱫᱚ ᱯᱩᱨᱟᱹᱴᱟᱜ ᱦᱟᱴ ᱮᱨᱤᱭᱟ ᱜᱮ ᱠᱟᱱᱟ᱾ ᱪᱚᱞᱚ ᱢᱟᱲᱟᱝ ᱥᱮᱫ ᱵᱚᱱ ᱧᱮᱞ ᱞᱮᱜᱮ᱾ ᱱᱚᱜᱼᱚᱭ ᱢᱟᱲᱟᱝ ᱥᱮᱫ ᱞᱤᱧ ᱪᱟᱞᱟᱜ ᱠᱟᱱᱟ᱾ ᱴᱷᱮᱠᱟ, ᱡᱷᱚᱲᱟ, ᱦᱟᱴᱟᱜ, ᱢᱚᱡᱽ ᱢᱚᱡᱽ ᱠᱚ ᱵᱮᱱᱟᱣ ᱠᱟᱫᱟ, ᱪᱮᱦᱨᱟ ᱫᱷᱟᱨᱟ ᱜᱮ ᱧᱮᱞᱚᱜ ᱠᱟᱱᱟ, ᱛᱟᱭ ᱛᱚ? ᱟᱯᱮ ᱠᱚ ᱥᱮᱫ ᱦᱚᱸ ᱱᱚᱝᱠᱟ ᱡᱩᱫᱤ ᱦᱟᱴ ᱦᱩᱭᱩᱜᱼᱟ, ᱛᱟᱦᱚᱞᱮ ᱠᱚᱢᱮᱱᱴ ᱠᱟᱛᱮ ᱞᱟᱹᱭ ᱛᱟᱵᱚᱱ ᱯᱮ, ᱚᱠᱟ ᱚᱠᱟ ᱦᱟᱴ ᱠᱚᱯᱮ ᱥᱮᱱ ᱟᱠᱟᱱᱟ, ᱱᱚᱣᱟ ᱠᱷᱚᱱ ᱛᱟᱜᱽᱲᱟ ᱦᱩᱭᱩᱜ ᱠᱟᱱᱟ, ᱦᱮᱸ ᱥᱮ? ᱟᱨ ᱥᱟᱱᱟᱢ ᱧᱮᱧᱮᱞᱤᱭᱟᱹ ᱵᱚᱭᱦᱟ ᱠᱚᱴᱷᱮᱱ ᱞᱟᱹᱭ ᱦᱩᱭᱩᱜ ᱠᱟᱱᱟ ᱡᱮ, ᱥᱟᱱᱟᱢ ᱠᱚᱜᱮ ᱞᱟᱹᱭ ᱦᱩᱭᱩᱜ ᱠᱟᱱᱟ, ᱱᱚᱣᱟ ᱥᱟᱠᱨᱟᱛ ᱦᱟᱴ ᱵᱩᱫᱷᱵᱟᱨ ᱡᱩᱫᱤ ᱵᱚᱱ ᱦᱮᱡ ᱞᱮᱱᱠᱷᱟᱱ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱟᱦᱚᱞᱮ ᱟᱯᱮ ᱠᱚ ᱞᱟᱹᱜᱤᱫ ᱟᱨᱚ ᱱᱟᱣᱟ ᱱᱟᱣᱟ ᱵᱷᱤᱰᱤᱭᱳ ᱟᱹᱜᱩ ᱦᱩᱭᱩᱜᱼᱟ ᱥᱮ, ᱛᱟᱵᱚᱱ ᱯᱮ, ᱠᱩᱥᱤᱭᱟᱜ ᱠᱟᱱ ᱠᱷᱟᱱ ᱯᱮ᱾ ᱱᱚᱜᱼᱚᱭ ᱦᱟᱴ ᱠᱚᱫᱚ ᱵᱚᱱ ᱵᱚᱞᱚ ᱟᱠᱟᱱᱟ ᱱᱤᱛᱚᱜ ᱫᱚ᱾ ᱚᱱᱛᱮ ᱞᱟᱝ ᱪᱟᱞᱟᱜᱼᱟ᱾ ᱪᱚ, ᱪᱚ᱾ ᱱᱚᱜᱼᱚᱭ ᱞᱤᱧ ᱦᱮᱡ ᱟᱠᱟᱱᱟ ᱵᱩᱫᱷᱵᱟᱨ ᱦᱟᱴ᱾ ᱛᱟᱭᱱᱚᱢ ᱢᱟᱲᱟᱝ ᱞᱤᱧ ᱛᱟᱲᱟᱢ ᱟᱠᱟᱫᱟ᱾ ᱱᱚᱰᱮ ᱯᱮ ᱧᱮᱞ ᱮᱫᱟ ᱢᱚᱥᱞᱟ ᱯᱟᱹᱛᱤ ᱫᱚᱠᱟᱱ᱾ ᱡᱤᱞ ᱩᱛᱩ ᱦᱩᱭᱩᱜᱼᱟ ᱥᱮ ᱢᱚᱥᱞᱟ ᱯᱟᱹᱛᱤ ᱫᱚ ᱦᱟᱛᱟᱣ ᱜᱮ ᱫᱚᱨᱠᱟᱨ, ᱦᱮᱸ ᱥᱮ? ᱵᱟᱝᱠᱷᱟᱱ ᱫᱚ ᱡᱤᱞ ᱩᱛᱩ ᱴᱮᱥᱴ ᱜᱮ ᱵᱟᱝ ᱦᱩᱭᱩᱜᱼᱟ᱾ ᱱᱚᱜᱼᱚᱭ ᱯᱮ ᱧᱮᱞᱮᱫ ᱜᱮᱭᱟ ᱛᱚ, ᱵᱩᱫᱷᱵᱟᱨ ᱦᱟᱴ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱥᱟᱱᱟᱢ ᱠᱚᱜᱮ, ᱱᱤᱥᱪᱚᱭ ᱱᱟᱯᱟᱭ ᱯᱮ ᱵᱩᱡᱷᱟᱹᱣᱟ᱾ ᱟᱨ ᱠᱮᱢᱮᱨᱟ ᱥᱟᱵ ᱦᱚᱸ ᱞᱟᱡᱟᱣ ᱯᱟᱲᱟ ᱜᱮ ᱵᱩᱡᱷᱟᱹᱜ ᱠᱟᱱᱟ᱾ ᱠᱚᱲᱟ ᱠᱚ, ᱠᱩᱲᱤ ᱠᱚ, ᱦᱟᱲᱟᱢ ᱠᱚ, ᱫᱩᱲᱩᱢ ᱠᱚ ᱠᱮᱢᱮᱨᱟ ᱜᱮ ᱠᱚᱭᱚᱜᱟᱜ ᱠᱟᱱᱟ ᱥᱮ᱾ ᱟᱫᱚ ᱛᱟᱣ ᱤᱧ ᱫᱮᱠᱷᱟᱣ ᱟᱯᱮ ᱠᱟᱱᱟ ᱟᱯᱮ ᱜᱮ᱾ ᱠᱚᱭᱚᱜ ᱫᱚᱠᱚ ᱠᱚᱭᱚᱜ ᱜᱮᱭᱟ, ᱦᱮᱸ ᱥᱮ? ᱟᱵᱚᱣᱟᱜ ᱠᱚᱭᱚᱜ ᱞᱟᱹᱜᱤᱫ ᱜᱮ᱾ ᱦᱮᱸ᱾ ᱠᱤᱱᱛᱩ ᱱᱚᱜᱼᱚᱭ ᱱᱤᱛᱚᱜ ᱫᱚ ᱱᱚᱣᱟ ᱫᱷᱟᱨᱮ ᱟᱱᱟᱡᱽ ᱫᱷᱟᱨᱮ, ᱟᱱᱟᱡᱽ ᱦᱟᱴ᱾ ᱱᱤᱭᱟᱹ ᱯᱚᱨ ᱜᱮ ᱦᱟᱸᱜ ᱟᱫᱚ ᱡᱟᱢᱟ ᱯᱮᱱᱴ ᱦᱟᱴ ᱞᱤᱧ ᱤᱫᱤ ᱛᱟᱠᱚᱣᱟ᱾ ছেলে পড়বে, মেয়ে পড়বে, বাবা পড়বে, jeans pant, full pant, half pant. ᱟᱨ ᱱᱚᱣᱟ ᱠᱚᱫᱚ ᱦᱟᱸᱜ ᱯᱤᱴᱷᱟᱹ ᱵᱮᱱᱟᱜᱼᱟ᱾ ᱥᱟᱠᱨᱟᱛ ᱫᱤᱱ ᱞᱟᱹᱜᱤᱫ᱾ ᱢᱟ ᱛᱟᱦᱚᱞᱮ ᱱᱚᱣᱟ ᱵᱷᱤᱰᱤᱭᱳ ᱪᱮᱫᱠᱟ ᱯᱮ ᱧᱮᱞ ᱠᱮᱫᱟ? ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨᱚ ᱱᱟᱣᱟ ᱱᱟᱣᱟ ᱵᱷᱤᱰᱤᱭᱳ ᱟᱹᱜᱩ ᱠᱟᱛᱮᱧ ᱦᱤᱡᱩᱜᱼᱟ᱾